ᱱᱚᱜᱼᱚᱭ ᱡᱮ ᱟᱢᱮᱢ ᱥᱮᱱ ᱵᱟᱲᱟᱜᱼᱟ ᱦᱟᱸᱰᱮ ᱱᱟᱰᱮ, ᱟᱨ ᱦᱤᱱᱟᱹ ᱱᱤᱭᱟᱹ ᱱᱚᱜᱼᱚᱭ ᱫᱚᱢᱮᱢ ᱠᱟᱹᱢᱤᱭᱮᱫᱟ, ᱛᱟᱦᱞᱮ ᱥᱚᱨᱠᱟᱨ ᱠᱷᱚᱱ ᱛᱚ ᱱᱤᱭᱟᱹ ᱥᱚᱢᱚᱭ ᱟᱭᱢᱟ ᱠᱤᱪᱷᱩ ᱥᱩᱡᱳᱜᱽ ᱥᱩᱵᱤᱫᱷᱟ ᱮᱢᱚᱜ ᱠᱟᱱᱟ, ᱟᱢ ᱪᱮᱫ ᱪᱮᱫ ᱥᱩᱡᱳᱜᱽ ᱥᱩᱵᱤᱫᱷᱟᱢ ᱧᱟᱢ ᱮᱫᱟ? ᱮᱠᱫᱚᱢ ᱵᱟᱝ᱾ ᱪᱮᱫ ᱜᱮ ᱵᱟᱝ? ᱪᱮᱫ ᱜᱮ ᱵᱟᱝ᱾ ᱡᱮᱢᱚᱱ ᱥᱤᱞᱯᱤ ᱵᱷᱟᱛᱟ? ᱦᱮᱸ, ᱥᱤᱞᱯᱤ ᱵᱷᱟᱛᱟ ᱦᱚᱸ ᱤᱧ ᱫᱚ ᱵᱟᱹᱧ ᱵᱟᱲᱟᱭᱟ᱾ ᱵᱟᱠᱚ ᱟᱪᱪᱷᱟ, ᱟᱨ ᱱᱚᱣᱟ ᱵᱚᱭᱚᱥ ᱦᱩᱭ ᱠᱟᱱ ᱛᱟᱢᱟ? ᱦᱮᱸ, ᱵᱚᱭᱚᱥ᱾ ᱱᱚᱣᱟ ᱦᱮᱸ, ᱚᱱᱟ ᱫᱚᱧ ᱧᱟᱢ ᱜᱮᱭᱟ᱾ ᱡᱚᱭ ᱡᱚᱦᱟᱨ? ᱚᱱᱟ ᱫᱚᱧ ᱧᱟᱢ ᱜᱮᱭᱟ, ᱵᱷᱟᱛᱟ ᱫᱚᱧ ᱢᱤᱫᱴᱤᱡ ᱜᱮᱢ ᱧᱟᱢ ᱜᱮᱭᱟ᱾ ᱛᱟᱦᱞᱮ ᱡᱚᱭ ᱡᱚᱦᱟᱨ ᱫᱚᱢ ᱧᱟᱢ ᱮᱫᱟ, ᱦᱮᱸ᱾ ᱟᱨ ᱥᱤᱞᱯᱤ ᱵᱷᱟᱛᱟ ᱫᱚ ᱵᱟᱢ ᱧᱟᱢ ᱮᱫᱟ᱾ ᱛᱚ ᱚᱞᱚᱜ ᱯᱟᱲᱦᱟᱜ ᱮᱢ ᱵᱟᱲᱟᱭᱟ? ᱵᱟᱹᱧ ᱵᱟᱲᱟᱭ ᱠᱷᱟᱹᱛᱤᱨ ᱛᱮᱜᱮ ᱛᱚ᱾ ᱦᱮᱸ, ᱚᱱᱟ ᱫᱚ ᱟᱫᱚ ᱢᱟ, ᱦᱮᱸ᱾ ᱡᱚᱛᱚ ᱦᱚᱲ ᱫᱚ ᱵᱟᱵᱚᱱ ᱥᱮᱬᱟᱭᱮᱫ ᱛᱟᱦᱮᱱᱟ ᱥᱮ ᱩᱱ ᱡᱚᱠᱷᱚᱱ᱾ ᱜᱟᱹᱭ ᱜᱩᱯᱤᱭᱟ ᱥᱮ ᱠᱟᱰᱟ ᱜᱩᱯᱤᱭᱟ? ᱛᱤᱱᱟᱹᱜ ᱜᱟᱱ ᱡᱚᱢᱤ ᱡᱚᱢᱟ ᱢᱮᱱᱟᱜ ᱛᱟᱢᱟ? ᱦᱮᱸ᱾ ᱱᱚᱰᱮ? ᱦᱮᱸ, ᱡᱚᱢᱤ ᱡᱚᱢᱟ ᱛᱟᱦᱮᱸ ᱠᱟᱱᱟ᱾ ᱡᱟᱦᱟᱸ ᱛᱤᱱᱟᱹᱜ ᱜᱮ᱾ ᱦᱮᱸ, ᱵᱟᱵᱟᱣᱟᱜ ᱢᱮᱱᱟᱜᱼᱟ, ᱦᱮᱸ, 1.5 ᱵᱤᱜᱷᱟᱹ᱾ ᱵᱟᱵᱟᱣᱟᱜ ᱵᱟᱠᱷᱟᱡ ᱫᱚ ᱟᱵᱚ ᱫᱚ ᱚᱠᱟ ᱟᱫᱚ ᱵᱟᱵᱟ ᱜᱮ ᱵᱟᱹᱱᱩᱭᱟ᱾ ᱦᱮᱸ᱾ ᱦᱮᱸ, ᱵᱚᱭᱦᱟ ᱛᱤᱱᱟᱹᱜ ᱵᱚᱭᱦᱟ? ᱵᱟᱨ ᱵᱚᱭᱦᱟ ᱞᱤᱧ ᱛᱟᱦᱮᱸ ᱠᱟᱱᱟ᱾ ᱦᱮᱸ᱾ ᱮᱠᱷᱚᱱ ᱤᱧ ᱢᱚᱛᱚᱡ ᱜᱮ᱾ ᱦᱮᱸ, ᱟᱫᱚᱧ ᱢᱮᱱᱫᱟ ᱛᱤᱱᱟᱹᱜ ᱜᱟᱱ ᱡᱚᱢᱤ? ᱤᱧ 1.5 ᱵᱤᱜᱷᱟᱹ ᱜᱟᱱ ᱢᱮᱱᱟᱜᱼᱟ᱾ ᱟᱪᱪᱷᱟ, ᱟᱪᱪᱷᱟ᱾ ᱛᱚ ᱟᱨ ᱠᱚᱲᱟ ᱢᱮᱱᱟᱭ ᱛᱤᱧ ᱢᱤᱫᱴᱮᱱ᱾ ᱪᱮᱫ ᱮ ᱪᱤᱠᱟᱹᱭᱟ ᱩᱱᱤ ᱫᱚ? ᱩᱱᱤ ᱫᱚ ᱚᱱᱮ ᱢᱤᱞ ᱠᱟᱹᱢᱤ ᱨᱮ ᱢᱤᱥᱛᱨᱤ᱾ ᱚᱠᱟᱨᱮ? ᱚᱱᱟ ᱫᱚ ᱵᱚᱨᱫᱷᱚᱢᱟᱱ ᱞᱟᱛᱟᱨ᱾ ᱵᱚᱨᱫᱷᱚᱢᱟᱱ᱾ ᱟᱫᱚ ᱱᱚᱜᱼᱚᱭ ᱡᱮ ᱟᱢ ᱱᱚᱣᱟ ᱠᱚᱢ ᱠᱟᱹᱢᱤᱭᱟ, ᱛᱚ ᱱᱚᱣᱟ ᱠᱚ ᱠᱟᱹᱢᱤ ᱨᱮ ᱚᱲᱟᱜ ᱨᱮ ᱚᱠᱚᱭ ᱠᱚ ᱜᱚᱲᱚ ᱥᱚᱯᱚᱦᱚᱫ ᱮᱫ ᱢᱮᱭᱟ ᱥᱮ ᱵᱟᱝ? ᱠᱚᱲᱟ ᱵᱟᱨᱦᱮ ᱨᱮ ᱢᱮᱱᱟᱭᱟ᱾ ᱠᱚᱲᱟᱣᱟᱜ ᱧᱩᱛᱩᱢ ᱛᱮᱜᱮ ᱱᱚᱣᱟ ᱫᱚ᱾ ᱵᱟᱵᱟ, ᱱᱚᱜᱼᱚᱭ ᱡᱮ ᱜᱚᱲᱚ ᱥᱚᱯᱚᱦᱚᱫ, ᱜᱚᱲᱚ ᱥᱚᱯᱚᱦᱚᱫ ᱢᱟᱱᱮ ᱱᱟᱥᱮᱱᱟᱜ ᱫᱮᱱ ᱥᱟᱵ ᱟᱭ ᱢᱮ, ᱦᱮᱸ, ᱦᱮᱸ, ᱦᱮᱸ᱾ ᱠᱟᱴ ᱱᱟᱥᱮᱱᱟᱜ ᱥᱟᱵ ᱟᱭ ᱢᱮ, ᱥᱮ ᱡᱟᱦᱟᱱᱟᱜ ᱜᱮ ᱱᱚᱜᱼᱚᱭ ᱛᱚᱞ ᱜᱚᱲᱚᱣᱟᱭ ᱢᱮ, ᱱᱚᱜᱼᱚᱭ ᱟᱢᱨᱮᱱ ᱯᱩᱛᱩᱞ ᱠᱚ ᱪᱟᱫᱚᱨ ᱵᱟᱫᱚᱨ ᱩᱱᱤ ᱡᱟᱦᱟᱸᱭ ᱱᱩᱠᱩ᱾ ᱦᱮᱸ᱾ ᱦᱮᱸ, ᱫᱮ, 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 ᱮᱥᱠᱟᱨ ᱛᱮ ᱡᱚᱛᱚ ᱥᱚᱢᱚᱭ ᱡᱚᱛᱚ ᱫᱚ ᱵᱟᱝ ᱵᱟᱝ ᱡᱩᱛᱩᱜᱼᱟ᱾ ᱵᱟᱝ ᱡᱩᱛᱩᱜᱼᱟ, ᱦᱳᱭ᱾ ᱵᱟᱝ ᱡᱩᱛᱩᱜᱼᱟ᱾ ᱟᱫᱚ ᱛᱟᱦᱞᱮ ᱚᱲᱟᱜ ᱠᱷᱚᱱ ᱠᱚ ᱜᱚᱲᱚᱣᱟᱢ ᱜᱮᱭᱟ? ᱦᱮᱸ, ᱚᱲᱟᱜ ᱥᱮᱱ ᱩᱱᱠᱩ ᱜᱤᱫᱽᱨᱟᱹ ᱜᱮ ᱢᱮᱱᱟ, "ᱚᱠᱟᱨᱮ ᱪᱚ ᱱᱩᱠᱩ ᱟᱛᱮᱢ ᱪᱤᱠᱟ ᱵᱟᱲᱟᱭ ᱠᱟᱱᱟ?" ᱵᱟᱠᱚ ᱢᱮᱱᱟ? ᱢᱮᱱ ᱜᱮ᱾ ᱢᱮᱱ ᱱᱚᱣᱟ ᱠᱚ ᱢᱮᱱᱟ? ᱦᱮᱸ, ᱮᱠᱫᱚᱢ ᱠᱚ ᱢᱮᱱᱟ᱾ ᱦᱮᱸ᱾ ᱟᱫᱚ ᱚᱸᱰᱮᱧ ᱴᱮᱸᱰᱟᱨ ᱴᱷᱤᱠ ᱠᱚᱣᱟ᱾ ᱦᱮᱸ, ᱦᱮᱸ᱾ ᱟᱫᱚ ᱢᱮᱛᱟᱭ ᱠᱟᱱᱟ, "ᱮ ᱜᱤᱫᱽᱨᱟᱹ, ᱱᱚᱛᱮ ᱟᱹᱪᱩᱨ ᱧᱚᱜ ᱢᱮ᱾" ᱦᱮᱸ᱾ ᱵᱷᱤᱛᱨᱤᱧ ᱴᱮᱸᱰᱟᱨ ᱴᱷᱤᱠ ᱠᱟᱜ ᱠᱚᱣᱟ᱾ ᱦᱮᱸ᱾ ᱟᱫᱚ ᱤᱧ ᱫᱚ ᱥᱩᱨ ᱥᱩᱛᱩᱧ ᱯᱟᱨᱚᱢᱟ᱾ ᱦᱮᱸ᱾ ᱟᱫᱚᱧ ᱢᱮᱛᱟᱭ ᱠᱟᱱᱟ, "ᱱᱚᱝᱠᱟ, ᱱᱚᱝᱠᱟ ᱦᱩᱭᱩᱜᱼᱟ᱾" ᱦᱮᱸ᱾ ᱩᱱᱠᱩ ᱵᱟᱝ ᱜᱮ ᱮᱥᱠᱟᱨ ᱮᱥᱠᱟᱨ ᱫᱚ ᱵᱟᱝ ᱦᱩᱭᱩᱜᱼᱟ᱾ ᱵᱟᱝ, ᱱᱚᱛᱮ ᱮᱥᱠᱟᱨ ᱠᱟᱹᱢᱤ ᱫᱚ ᱵᱟᱝ᱾ ᱵᱟᱝ ᱜᱟᱱᱚᱜᱼᱟ᱾ ᱛᱚ ᱟᱢ ᱛᱚᱢ ᱞᱟᱹᱭᱫᱟ ᱚᱲᱟᱜ ᱨᱮ ᱡᱚᱛᱚ ᱟᱭᱢᱟ ᱥᱚᱢᱚᱭ ᱜᱮᱠᱚ ᱢᱮᱛᱟᱢᱟ, "ᱱᱚᱣᱟ ᱠᱚᱫᱚ ᱪᱮᱫ ᱪᱚᱢ ᱪᱤᱠᱟ ᱵᱟᱲᱟᱭᱮᱫᱟ?" ᱦᱮᱸ, ᱚᱱᱟ ᱫᱚᱠᱚ ᱢᱤᱛᱟᱹᱧᱟ᱾ ᱢᱮᱛᱟᱢ ᱜᱮᱭᱟ ᱠᱚ ᱵᱟᱝ? ᱦᱮᱸ᱾ ᱛᱚ ᱚᱱᱮᱠ ᱥᱚᱢᱚᱭ ᱱᱚᱝᱠᱟ ᱦᱚᱸᱛᱚ ᱦᱩᱭ ᱠᱟᱱᱟ, ᱠᱳᱱᱳ ᱥᱚᱢᱚᱭ ᱛᱚ ᱫᱚᱢᱮ ᱠᱚ ᱨᱟᱹᱥᱠᱟᱹᱣ ᱠᱟᱱᱟ, ᱠᱩᱥᱤ ᱟᱠᱟᱱᱟ ᱠᱚ᱾ ᱚᱱᱟ ᱫᱚ ᱵᱟᱠᱚ ᱵᱩᱡᱷᱟᱹᱣᱟ ᱩᱱᱠᱩ ᱫᱚ᱾ ᱵᱟᱠᱚ ᱵᱩᱡᱷᱟᱹᱣᱟ? ᱛᱚᱵᱮ ᱨᱟᱹᱥᱠᱟᱹ ᱜᱮ ᱨᱟᱹᱥᱠᱟᱹ ᱫᱚ ᱪᱟᱵᱟᱭᱮᱱᱟ᱾ ᱵᱟᱝ, ᱩᱱᱠᱩ ᱚᱲᱟᱜ ᱨᱮᱱ ᱦᱚᱲ ᱵᱟᱠᱚ ᱨᱟᱹᱥᱠᱟᱹ, ᱵᱟᱠᱚ ᱵᱩᱡᱷᱟᱹᱣ ᱠᱟᱫᱟ ᱛᱤᱥ ᱦᱚᱸ ᱡᱮ ᱤᱧ ᱵᱟᱵᱟ ᱫᱚ ᱥᱮ ᱟᱞᱮ ᱚᱲᱟᱜ ᱦᱚᱲ ᱫᱚ ᱱᱚᱝᱠᱟᱭ ᱠᱟᱹᱢᱤ ᱫᱟᱲᱮᱭᱟᱜ ᱠᱟᱱᱟ, ᱡᱚᱛᱚ ᱦᱚᱲ ᱠᱷᱚᱱ ᱮᱴᱟᱜ ᱜᱮ ᱥᱚᱨᱮᱥ ᱜᱮ᱾ ᱡᱮᱢᱚᱱ ᱡᱟᱦᱟᱸᱭ ᱢᱟᱹᱫᱟᱹᱲᱤᱭᱟᱹ ᱡᱩᱫᱤ ᱠᱩᱞᱦᱤ ᱨᱮ ᱯᱩᱨᱟᱹ ᱡᱩᱫᱤ ᱚᱱᱟ ᱦᱚᱲᱢᱚ ᱵᱤᱞᱤ ᱵᱤᱞᱤ ᱢᱟᱱᱮ ᱮᱴᱟᱜ ᱜᱮ, ᱛᱟᱦᱞᱮ ᱩᱱ ᱫᱚ ᱱᱟᱪᱚᱱᱤᱭᱟᱹ ᱠᱚ ᱪᱮᱫ ᱞᱮᱠᱟ ᱠᱚ ᱵᱩᱡᱷᱟᱹᱣᱟ ᱡᱮ ᱦᱟᱯᱮ ᱨᱩᱭᱮᱫᱟ, ᱤᱧ ᱥᱮᱱ ᱞᱮᱱ ᱜᱮ ᱚᱱᱛᱮ ᱠᱩᱞᱦᱤ ᱥᱮᱫ᱾ ᱛᱚ ᱥᱮᱭ ᱨᱚᱠᱚᱢ ᱚᱲᱟᱜ ᱦᱚᱲ ᱦᱚᱸ ᱢᱤᱫ ᱵᱟᱨ ᱫᱤᱱ ᱦᱚᱸ ᱵᱟᱠᱚ ᱢᱮᱱᱟ, ᱤᱧ ᱵᱟᱵᱟ ᱫᱚ ᱥᱮ ᱟᱞᱮ ᱫᱚ ᱱᱚᱝᱠᱟ ᱟᱹᱰᱤ ᱜᱩᱱᱚᱢᱟᱱ ᱦᱚᱲ ᱠᱟᱱ ᱛᱟᱞᱮᱭᱟᱭ, ᱱᱚᱜᱼᱚᱭ ᱡᱮ ᱚᱠᱚᱭ ᱦᱚᱸ ᱢᱚᱱ ᱫᱚ ᱵᱚᱞᱮ ᱯᱷᱤᱨᱤ ᱜᱤᱧ ᱫᱚᱦᱚ ᱠᱟᱜᱼᱟ᱾ ᱢᱚᱱ ᱵᱚᱞᱮ ᱯᱷᱤᱨᱤ ᱜᱤᱧ ᱫᱚᱦᱚ ᱠᱟᱜᱼᱟ᱾ ᱯᱷᱤᱨᱤ ᱜᱮᱢ ᱫᱚᱦᱚ ᱠᱟᱜᱼᱟ᱾ ᱯᱷᱤᱨᱤ ᱜᱤᱧ ᱫᱚᱦᱚ ᱠᱟᱜᱼᱟ᱾ ᱛᱤᱨᱭᱳ ᱛᱤᱧ, ᱵᱟᱱᱟᱢ ᱛᱤᱧ᱾ ᱟᱪᱪᱷᱟ, ᱪᱮᱫ ᱪᱮᱫ ᱟᱢᱮᱢ ᱵᱟᱲᱟᱭᱟ? ᱛᱤᱨᱭᱳ, ᱵᱟᱱᱟᱢ᱾ ᱛᱤᱨᱭᱳ ᱦᱚᱸ ᱵᱟᱱᱟᱢ ᱦᱚᱸ᱾ ᱟᱪᱪᱷᱟ, ᱛᱚ ᱚᱱᱟ ᱛᱤᱨᱭᱳ ᱚᱠᱚᱭ ᱵᱮᱱᱟᱣ ᱟᱠᱟᱫ ᱢᱮᱭᱟ? ᱛᱤᱨᱭᱳ ᱫᱚ ᱵᱟᱡᱟᱨ ᱠᱷᱚᱱ ᱟᱹᱜᱩ ᱞᱮ, ᱵᱷᱩᱵᱚᱱ ᱰᱟᱸᱜᱟ ᱢᱮᱱᱟᱜᱼᱟ᱾ ᱟᱪᱪᱷᱟ, ᱟᱨ ᱵᱷᱩᱵᱚᱱ ᱰᱟᱸᱜᱟ ᱠᱷᱚᱱ᱾ ᱟᱨ ᱤᱭᱟᱹ ᱫᱚ ᱱᱚᱣᱟ ᱵᱟᱱᱟᱢ ᱫᱚ ᱤᱧ ᱜᱤᱧ ᱠᱷᱚᱞᱟᱣ ᱠᱟᱫᱟ᱾ ᱪᱮᱫ ᱵᱟᱱᱟᱢ ᱠᱟᱱ ᱛᱟᱢᱟ? ᱠᱟᱴ ᱵᱟᱱᱟᱢ᱾ ᱵᱟᱝ, ᱠᱟᱴ ᱵᱟᱱᱟᱢ ᱫᱚ ᱢᱟᱱᱮ ᱠᱤᱫᱨᱤ ᱵᱟᱱᱟᱢ ᱥᱮ? ᱵᱟᱝ, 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 ᱟᱵᱚ ᱦᱚᱲᱟᱜ, ᱦᱚᱲᱟᱜ᱾ ᱚ, ᱛᱟᱨ ᱢᱟᱱᱮ ᱨᱮᱛᱟ ᱵᱟᱱᱟᱢ᱾ ᱨᱮᱛᱟ᱾ ᱪᱟᱹᱣᱨᱤ, ᱪᱮᱫ ᱛᱮ? ᱪᱟᱹᱣᱨᱤ ᱛᱮ? ᱦᱮᱸ, ᱪᱟᱹᱣᱨᱤ ᱛᱮ ᱟᱭᱢᱟ ᱢᱮᱱᱟᱜᱼᱟ᱾ ᱦᱮᱸ, ᱚᱱᱟᱜᱤᱧ᱾ ᱦᱮᱸ, ᱪᱟᱹᱣᱨᱤ ᱢᱟᱱᱮ ᱠᱚᱸᱜᱟᱱ ᱮᱢ ᱫᱟᱞ ᱯᱚᱥᱟᱜ ᱞᱮᱠᱷᱟᱡ ᱫᱚ ᱵᱷᱤᱛᱤᱨ ᱨᱮ ᱪᱟᱹᱣᱨᱤ ᱢᱮᱱᱟᱜᱼᱟ᱾ ᱦᱮᱸ, ᱟᱨ ᱨᱚᱧᱡᱚᱱᱮᱢ ᱞᱟᱜᱟᱣᱟ? ᱦᱮᱸ, ᱨᱚᱧᱡᱚᱱᱤᱧ ᱞᱟᱜᱟᱣᱟ᱾ ᱦᱮᱸ᱾ ᱢᱟᱱᱮ ᱟᱠᱟ ᱜᱮ ᱢᱮᱱᱟᱜᱼᱟ᱾ ᱦᱮᱸ, ᱦᱮᱸ, ᱴᱷᱤᱠ ᱟᱪᱷᱮ, ᱵᱚᱱ ᱧᱮᱞᱟ ᱚᱱᱟ ᱠᱚᱦᱚᱸ᱾ ᱟᱪᱪᱷᱟ, ᱛᱚ ᱱᱮᱛᱟᱨᱮᱢ ᱥᱮᱨᱮᱧ ᱵᱟᱲᱟᱭ ᱜᱮᱭᱟ? ᱦᱮᱸ, ᱟᱫᱚ ᱱᱚᱜᱼᱚᱭ ᱫᱟᱸᱥᱟᱭ ᱛᱤᱭᱳᱜᱚᱜ ᱠᱟᱱᱟ ᱛᱚ᱾ ᱦᱮᱸ᱾ ᱦᱮᱸ᱾ ᱟᱫᱚ ᱫᱟᱸᱥᱟᱭ ᱨᱮ ᱛᱟᱦᱞᱮ ᱫᱟᱸᱥᱟᱭ ᱮᱱᱮᱡ ᱮᱢ ᱩᱰᱩᱝᱚᱜᱼᱟ? ᱤᱧ ᱢᱟ ᱟᱫᱚ ᱱᱩᱠᱩ ᱠᱚ ᱟᱫᱚᱧ ᱢᱮᱛᱟᱭ ᱠᱟᱱᱟ, ᱮᱭᱟ, ᱥᱚᱸᱜᱮ ᱫᱚᱧ ᱛᱟᱦᱮᱱ ᱜᱮᱭᱟ, ᱟᱯᱮ ᱥᱮᱫ ᱜᱩᱨᱩ ᱠᱟᱱᱟ, ᱪᱮᱞᱟ ᱠᱟᱱᱟ ᱯᱮ᱾ ᱮᱱᱦᱚᱸ ᱵᱟᱹᱞ ᱵᱟᱨᱚᱱ ᱦᱤᱞᱳᱜ ᱫᱚ ᱟᱯᱮ ᱥᱟᱞᱟᱜ ᱤᱧ ᱜᱚᱲᱚ ᱟᱯᱮ, ᱜᱚᱯᱚᱲᱚ ᱟᱯᱮᱭᱟ᱾ ᱟᱫᱚ ᱪᱮᱞᱟ ᱜᱤᱧ ᱪᱮᱞᱟᱭᱮᱱᱟ ᱤᱧ ᱫᱚ᱾ ᱟᱫᱚ ᱤᱧ ᱢᱟ ᱫᱚᱧ ᱢᱮᱛᱟᱭ ᱠᱟᱱᱟ, ᱟᱢ ᱫᱚᱢ ᱪᱮᱞᱟᱜᱼᱟ? ᱟᱫᱚ ᱢᱮᱛᱟᱭ ᱠᱟᱱᱟ, ᱟᱢ ᱥᱟᱞᱟ ᱠᱷᱟᱹᱞᱤᱢ ᱞᱟᱸᱫᱟ ᱵᱟᱲᱟ ᱞᱮ ᱛᱚ᱾ ᱞᱟᱸᱫᱟ ᱵᱟᱲᱟ ᱞᱮ ᱢᱟ, ᱟᱢ ᱥᱚᱸᱜᱮ ᱫᱚ ᱵᱟᱢ ᱥᱚᱸᱜᱮᱜᱼᱟ᱾ ᱟᱢ ᱫᱚ ᱰᱷᱮᱨ ᱰᱷᱮᱨ ᱦᱩᱭᱩᱜ ᱛᱟᱢᱟ᱾ ᱟᱨ ᱟᱞᱮ ᱫᱚ ᱠᱩᱥᱤ ᱞᱮ ᱪᱟᱞᱟᱣ ᱠᱚᱜ ᱫᱚ᱾ ᱪᱟᱞᱟᱜ ᱟᱨ ᱠᱚᱢ ᱦᱩᱭᱩᱜ ᱛᱟᱞᱮᱭᱟ, ᱵᱟᱝ? ᱚᱱᱟ ᱠᱚ ᱠᱟᱛᱷᱟ ᱠᱟᱱ ᱜᱮᱭᱟ, ᱢᱟᱱᱟᱣ ᱞᱮᱠᱟᱱ᱾ ᱦᱮᱸ, ᱢᱟ᱾ ᱟᱨ ᱵᱟᱠᱷᱟᱡ ᱫᱚ ᱱᱚᱣᱟ ᱫᱚ ᱮᱱᱛᱮᱫ, ᱱᱚᱣᱟ ᱫᱚ ᱛᱷᱚᱲᱟ ᱦᱚᱲᱟᱜ᱾ ᱟᱨ ᱩᱱᱠᱩ ᱫᱚᱠᱚ ᱪᱟᱞᱟᱣ ᱠᱟᱱᱟ ᱠᱩᱥᱤ ᱜᱤᱫᱽᱨᱟᱹ ᱯᱤᱫᱽᱨᱟᱹ ᱠᱚ ᱢᱮᱛᱟᱭᱟ᱾ ᱮᱴᱟᱜ ᱟᱭᱢᱟ ᱚᱸᱰᱮ ᱫᱚ᱾ ᱟᱨ ᱚᱱᱟ ᱫᱚ ᱫᱟᱸᱥᱟᱭ ᱮᱱᱮᱡ ᱫᱚ ᱮᱠᱞᱟ ᱫᱚ ᱵᱟᱝ ᱦᱩᱭᱩᱜᱼᱟ ᱥᱮ, ᱡᱚᱛᱚ ᱦᱚᱲ ᱜᱮ? ᱵᱟᱝ ᱦᱩᱭᱩᱜᱼᱟ, ᱵᱟᱝ᱾ ᱦᱳᱭ᱾ ᱟᱫᱚ ᱱᱩᱠᱩ ᱡᱚᱠᱷᱚᱱᱮᱢ ᱮᱱᱮᱡ ᱠᱚ ᱯᱩᱛᱩᱞ ᱱᱟᱪ, ᱟᱵᱚ ᱫᱚ ᱪᱟᱫᱚᱨ ᱵᱚᱫᱚᱞ ᱨᱮᱭᱟᱜ ᱵᱚᱱ ᱜᱟᱞᱢᱟᱨᱟᱜ ᱠᱟᱱᱟ ᱥᱮ, ᱟᱫᱚ ᱪᱤᱠᱟᱹᱛᱮ ᱨᱟᱹᱥᱠᱟᱹ ᱨᱮᱱᱟᱜ ᱠᱟᱛᱷᱟ ᱫᱚ ᱨᱚᱲᱟᱜ ᱜᱮ ᱦᱩᱭᱩᱜᱼᱟ᱾ ᱟᱫᱚ ᱪᱟᱫᱚᱨ ᱵᱚᱫᱚᱞ ᱮᱱᱮᱡ ᱥᱚᱢᱚᱭ ᱪᱮᱫ ᱪᱮᱫ ᱨᱟᱦᱟ ᱛᱮᱢ, ᱢᱟᱱᱮ, ᱥᱮᱨᱮᱧ ᱫᱚ ᱵᱟᱹᱧ ᱥᱮᱨᱮᱧ ᱦᱚᱪᱚᱭᱮᱫ ᱢᱮᱭᱟ ᱱᱚᱰᱮ ᱫᱚ, ᱤᱧ ᱞᱟᱹᱭᱮᱫᱼᱟ ᱪᱮᱫ ᱪᱮᱫ ᱨᱟᱦᱟ, ᱢᱟᱱᱮ ᱫᱚᱝ ᱥᱮ ᱞᱟᱜᱽᱲᱮ ᱥᱮ ᱥᱚᱦᱨᱟᱭ ᱥᱮ ᱵᱟᱦᱟ ᱥᱮ ᱚᱠᱟᱴᱟᱜ ᱮᱢ ᱥᱮᱨᱮᱧᱟ ᱰᱷᱮᱨ? ᱤᱧ ᱫᱚ ᱪᱟᱫᱚᱨ ᱵᱚᱫᱚᱞ ᱜᱤᱧ ᱞᱟᱦᱟᱭᱟ᱾ ᱦᱮᱸ, ᱪᱟᱫᱚᱨ ᱵᱚᱫᱚᱞ ᱫᱚ ᱪᱮᱫ ᱥᱮᱨᱮᱧ ᱠᱟᱱᱟ ᱚᱱᱟ ᱫᱚ? ᱨᱟᱹᱲ ᱫᱚ ᱪᱮᱫ? ᱨᱟᱹᱲ ᱫᱚ, ᱦᱮᱸ᱾ ᱢᱟᱱᱮ ᱫᱚᱝ ᱨᱟᱹᱲ ᱛᱮ ᱥᱮ ᱞᱟᱜᱽᱲᱮ ᱨᱟᱹᱲ ᱛᱮ? ᱵᱟᱝ, ᱞᱟᱜᱽᱲᱮ ᱨᱟᱹᱲ᱾ ᱞᱟᱜᱽᱲᱮ ᱜᱮ ᱵᱟᱝ? ᱦᱮᱸ, ᱞᱟᱜᱽᱲᱮ ᱫᱚ 12 ᱢᱟᱥ ᱵᱚᱱ ᱥᱮᱨᱮᱧᱟ ᱛᱚ ᱡᱚᱛᱚ ᱴᱷᱮᱱ ᱜᱮ᱾ ᱦᱮᱸ᱾ ᱛᱚ ᱟᱨ ᱦᱚᱲ ᱡᱩᱫᱤ ᱠᱚ ᱱᱮᱦᱚᱨ ᱜᱚᱫ ᱢᱮᱭᱟ ᱱᱚᱝᱠᱟ, ᱩᱱ ᱡᱚᱠᱷᱟᱡ ᱡᱩᱫᱤᱢ ᱥᱮᱨᱮᱧ ᱜᱮᱭᱟ ᱵᱟᱝ? ᱦᱮᱸ, ᱮᱸᱰᱮ ᱜᱮ ᱢᱮᱛᱟ ᱠᱟᱱᱟ, "ᱢᱟ, ᱟᱨ ᱢᱤᱫ ᱟᱠᱷᱲᱟ ᱥᱮᱨᱮᱧ ᱢᱮ᱾" ᱟᱪᱪᱷᱟ᱾ ᱟᱪᱪᱷᱟ, ᱞᱟᱹᱭ ᱢᱮᱥᱮ, ᱡᱟᱦᱟᱸ ᱠᱚᱨᱮ ᱥᱮᱱ ᱠᱟᱛᱮ ᱡᱚᱛᱚ ᱠᱷᱚᱡ ᱠᱚᱥᱴᱚ ᱚᱠᱟᱨᱮᱢ ᱧᱟᱢ ᱞᱮᱫᱟ ᱱᱩᱠᱩ ᱪᱟᱫᱚᱨ ᱵᱚᱫᱚᱱᱤ ᱟᱛᱮᱫ ᱡᱮ ᱤᱫᱤ ᱠᱟᱛᱮ, ᱛᱚᱠᱷᱚᱱ ᱠᱳᱱᱳ ᱥᱚᱢᱚᱭ ᱠᱤ ᱢᱚᱱᱮ ᱦᱩᱭ ᱟᱠᱟᱱ ᱛᱟᱢᱟ ᱡᱮ ᱫᱩᱨ ᱟᱫᱚᱧ ᱵᱟᱹᱜᱤᱭᱟ ᱤᱧ ᱫᱚ? ᱦᱮᱸ᱾ ᱱᱚᱝᱠᱟ ᱡᱟᱦᱟᱸ ᱛᱤᱥ ᱨᱮᱜᱮ ᱟᱢᱟᱜ ᱫᱤᱥᱟᱹ ᱨᱮ? ᱫᱤᱥᱟᱹ ᱢᱮᱱᱟᱜ᱾ ᱦᱮᱸ, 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 ᱤᱫᱤ ᱠᱚᱥᱴᱚ ᱤᱧᱟᱹᱝ᱾ ᱦᱟᱱᱟ ᱵᱳᱞᱯᱩᱨ ᱮᱞᱟᱠᱟ ᱥᱮᱫ ᱞᱮᱠᱟᱛᱮ ᱥᱚᱱᱟᱡᱷᱩᱨᱤ ᱠᱷᱚᱱᱟᱜ ᱦᱤᱡᱩᱜᱼᱟ, ᱪᱟᱞᱟᱜ ᱟᱹᱧ, ᱢᱟᱱᱮ ᱩᱱ ᱥᱚᱢᱚᱭ ᱠᱚ ᱢᱮᱱᱟ, "ᱪᱟᱫᱚᱨ ᱵᱚᱫᱚᱞᱤ, ᱫᱮᱞᱟ ᱚᱱᱛᱮ ᱦᱤᱡᱩᱜ ᱢᱮ᱾" ᱜᱟᱹᱰᱤ ᱛᱮᱦᱚᱸ ᱠᱚ ᱢᱮᱱᱟ, "ᱱᱩᱭ ᱪᱟᱫᱚᱨ ᱵᱚᱫᱚᱞᱤ", ᱧᱮᱞ ᱟᱠᱟᱫ ᱠᱚᱣᱟ, ᱧᱮᱞ ᱟᱠᱟᱫᱤᱧᱟᱹ ᱠᱚ᱾ ᱟᱫᱚ ᱦᱩᱭ ᱠᱚ ᱢᱮᱛᱟᱜ ᱠᱟᱱᱟ ᱚᱱᱟ ᱯᱷᱩᱞᱰᱟᱸᱜᱟ᱾ ᱯᱷᱩᱞᱰᱟᱸᱜᱟ ᱨᱮ ᱮᱢᱚᱱ ᱪᱟᱢᱠᱟᱣ ᱦᱚᱪᱚ ᱠᱤᱫᱤᱧᱟ᱾ ᱚᱱᱟ ᱫᱚ ᱢᱤᱫ ᱚᱲᱟᱜ ᱵᱟᱝ ᱵᱟᱨ ᱚᱲᱟᱜ, ᱯᱮ ᱚᱲᱟᱜ ᱨᱮᱧ ᱪᱟᱞᱟᱣ ᱮᱱᱟ, ᱟᱫᱚ ᱢᱮᱛᱟᱭ ᱠᱟᱱᱟ, ᱵᱟᱝ, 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 ᱦᱚᱲ ᱚᱲᱟᱜ᱾ ᱦᱚᱲ ᱚᱲᱟᱜ᱾ ᱦᱚᱲ ᱚᱲᱟᱜ᱾ ᱟᱫᱚ ᱠᱚ ᱢᱮᱛᱟᱭ ᱠᱟᱱᱟ, "ᱱᱚᱣᱟ ᱫᱚ ᱪᱮᱫ ᱮᱢ, ᱟᱫᱚ ᱚᱠᱟ ᱨᱮᱱ ᱠᱟᱱᱟᱢ?" "ᱚᱱᱮ ᱱᱤᱢ ᱰᱟᱸᱜᱟ ᱨᱮᱱ ᱠᱟᱹᱱᱟᱹᱧ᱾" ᱟᱢ ᱫᱚ ᱵᱟᱲᱟᱭᱟᱢ, ᱛᱟᱹᱛ ᱵᱟᱹᱜᱷᱨᱤ ᱨᱮᱱ ᱢᱤᱫᱴᱮᱡ ᱦᱚᱲ ᱠᱚ ᱛᱚᱞ ᱞᱮᱫᱮᱭᱟ᱾ ᱛᱟᱹᱛ ᱵᱟᱹᱜᱷᱨᱤ ᱨᱮᱱ᱾ ᱛᱚᱵᱮ ᱠᱷᱟᱱ ᱟᱫᱚᱧ ᱢᱮᱛᱟᱭ ᱠᱟᱱᱟ, ᱛᱟᱭ ᱛᱚ, ᱯᱮ ᱦᱚᱲ ᱞᱮ ᱛᱟᱦᱮᱱᱚᱜ᱾ ᱩᱱᱠᱤᱱ ᱠᱤᱱ ᱚᱰᱚᱠ ᱠᱮᱫ᱾ ᱛᱟᱹᱛ ᱵᱟᱹᱜᱷᱨᱤ ᱫᱚ ᱤᱭᱟᱹ ᱥᱮ, ᱡᱷᱟᱲᱠᱷᱚᱸᱰ? ᱵᱟᱝ, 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 ᱱᱚᱰᱮ ᱢᱮᱱᱟᱜᱼᱟ᱾ ᱱᱚᱰᱮ ᱢᱮᱱᱟᱜᱼᱟ᱾ ᱱᱚᱰᱮ ᱢᱮᱱᱟᱜᱼᱟ᱾ ᱯᱟᱛᱷᱚᱨ ᱜᱷᱟᱴᱟ ᱞᱟᱛᱟᱨ ᱨᱮ ᱢᱮᱱᱟᱜᱼᱟ᱾ ᱟᱪᱪᱷᱟ᱾ ᱛᱟᱹᱛ ᱵᱟᱹᱜᱷᱨᱤ᱾ ᱟᱫᱚ ᱠᱚ ᱢᱮᱱᱫᱟ, ᱟᱨ ᱛᱚᱵᱮ ᱱᱟ, ᱩᱱᱠᱤᱱ ᱠᱤᱱ ᱫᱟᱹᱲᱮᱫ ᱠᱟᱱ᱾ ᱟᱫᱚ ᱫᱟᱹᱲ ᱫᱟᱠᱤᱱ, ᱦᱮᱸ, ᱛᱚᱵᱮ ᱤᱧ ᱠᱚᱧ ᱛᱚᱞ ᱦᱚᱪᱚᱣᱟ, ᱟᱵᱮᱱ ᱫᱚ ᱪᱟᱞᱟᱜ ᱵᱮᱱ ᱦᱟᱸᱰᱮ ᱠᱷᱚᱵᱚᱨ ᱠᱚᱵᱮᱱ᱾ ᱚ, ᱢᱟᱱᱮ ᱚᱸᱰᱮ ᱯᱮ ᱦᱚᱲ ᱯᱮ ᱛᱟᱦᱮᱸ ᱠᱟᱱᱟ? ᱯᱮ ᱦᱚᱲ ᱞᱮ ᱛᱟᱦᱮᱸ᱾ ᱯᱮ ᱦᱚᱲ ᱯᱮ ᱛᱟᱦᱮᱸ ᱠᱟᱱᱟ, ᱛᱟᱨ ᱢᱚᱫᱽᱫᱷᱮ ᱟᱨ ᱡᱚᱠᱷᱚᱱ ᱠᱚ ᱵᱚᱛᱚᱨ ᱯᱷᱩᱞᱰᱟᱸᱜᱟ᱾ ᱦᱮᱸ᱾ ᱯᱷᱩᱞᱰᱟᱸᱜᱟ ᱨᱮ᱾ ᱦᱮᱸ, ᱯᱷᱩᱞᱰᱟᱸᱜᱟ᱾ ᱦᱮᱸ᱾ ᱟᱫᱚ ᱵᱚᱞᱮ ᱧᱩᱛᱩᱢ ᱢᱤᱫ ᱮᱱᱟ᱾ ᱚᱱᱟ ᱦᱚᱸᱧ ᱞᱟᱹᱭᱟ᱾ ᱦᱮᱸ, ᱦᱮᱸ᱾ ᱵᱚᱞᱮ ᱚᱠᱚᱭᱟᱜ ᱧᱩᱛᱩᱢ? ᱵᱚᱞᱮ ᱠᱩᱲᱤᱭᱟᱜ᱾ ᱟᱫᱚ ᱟᱡ ᱵᱟᱹᱦᱩᱣᱟᱜ ᱧᱩᱛᱩᱢ ᱦᱚᱸ ᱚᱱᱠᱟ ᱜᱮ᱾ ᱦᱮᱸ᱾ ᱚᱱᱟ ᱧᱩᱛᱩᱢ ᱪᱮᱫᱟᱜ ᱤᱧ ᱧᱩᱢ ᱠᱮᱫᱟ? ᱱᱤᱛᱚᱜ ᱟᱪᱪᱷᱟ, ᱵᱮᱥ ᱤᱧ ᱠᱚ ᱛᱚᱞᱮᱧᱟ᱾ ᱟᱵᱮᱱ ᱫᱚ ᱢᱮᱱ, ᱢᱤᱫ ᱦᱚᱲ ᱫᱚ ᱞᱟᱦᱟᱜ ᱵᱮᱱ ᱵᱚᱨᱚᱝ, ᱛᱚ ᱟᱵᱮᱱ ᱫᱚ ᱱᱚᱰᱮ ᱱᱚᱝᱠᱟᱱ ᱦᱚᱲ ᱠᱚ ᱛᱚᱞ ᱠᱟᱫᱮᱭᱟ, ᱧᱩᱢᱤᱧ ᱵᱮᱱ᱾ ᱡᱚᱛᱚ ᱵᱮᱱ ᱠᱚ ᱛᱚᱞ ᱟᱠᱟᱫᱮᱭᱟ᱾ ᱟᱫᱚ ᱥᱟᱹᱨᱤ ᱥᱟᱹᱨᱤ ᱠᱚ ᱛᱚᱞ ᱞᱮᱫ ᱢᱮᱭᱟ? ᱵᱟᱝ, ᱟᱫᱚ ᱤᱱᱟᱹᱜ ᱛᱮᱜᱮ ᱞᱮ ᱵᱷᱤᱲᱠᱟᱹᱜ ᱠᱟᱱᱟ, ᱢᱮᱛᱟᱜ ᱠᱟᱱᱟ, ᱦᱮᱸ, ᱧᱮᱞ ᱠᱮᱫᱟᱢ ᱛᱟᱭᱚᱢ ᱛᱮ? ᱟᱫᱚ ᱩᱱᱠᱩ ᱜᱟᱞᱢᱟᱨᱟᱣ ᱠᱟᱱᱟ, ᱯᱟᱥᱮ ᱚᱲᱟᱜ ᱜᱮ ᱢᱤᱫᱴᱮᱡ ᱯᱮᱲᱟ ᱚᱲᱟᱜ ᱛᱟᱦᱮᱸ ᱠᱟᱱᱟ᱾ ᱟᱫᱚ ᱚᱸᱰᱮ ᱞᱮ ᱫᱩᱲᱩᱵ ᱠᱟᱱᱟᱞᱮ᱾ ᱦᱮᱸ, ᱚᱸᱰᱮ ᱠᱚ ᱜᱟᱞᱢᱟᱨᱟᱣ ᱠᱟᱱᱟ, ᱩᱱᱠᱩ ᱛᱮᱠᱚ ᱜᱟᱞᱢᱟᱨᱟᱣ ᱠᱟᱱᱟ, ᱧᱮᱞ ᱠᱮᱫᱟᱢ? ᱦᱮᱸ, ᱩᱱᱤ ᱫᱚᱭ ᱦᱮᱡ ᱠᱟᱱᱟ, ᱠᱚᱭ ᱤᱫᱤᱭᱮᱫᱟᱭ᱾ ᱦᱮᱸ, ᱤᱧᱟᱹᱜ ᱚᱲᱟᱜ ᱨᱮ ᱟᱹᱰᱤ ᱟᱭᱢᱟ ᱡᱚᱢ ᱧᱩ ᱢᱮᱱᱟᱜᱼᱟ᱾ ᱟᱫᱚ ᱢᱮᱛᱟᱭ ᱠᱟᱱᱟ, ᱪᱮᱫ ᱠᱷᱟᱹᱛᱤᱨᱤᱧ ᱠᱚᱭ ᱫᱟ ᱚᱱᱟ ᱵᱩᱡᱷᱟᱹᱣ ᱫᱚ ᱵᱟᱹᱱᱩᱜᱼᱟ᱾ ᱡᱮ ᱟᱯᱮ ᱦᱚᱲ ᱥᱟᱞᱟᱜ, ᱠᱟᱹᱴᱤᱡ ᱠᱟᱹᱴᱤᱡ ᱜᱤᱫᱽᱨᱟᱹ ᱥᱟᱞᱟᱜ ᱤᱧ ᱧᱮᱯᱮᱞᱚᱜᱼᱟ ᱢᱮᱱᱛᱮ, ᱤᱧ ᱥᱟᱹᱨᱤᱜᱤᱧ ᱫᱚᱨᱚᱥᱚᱱᱤᱧ ᱦᱮᱡ ᱠᱟᱱᱟ᱾ ᱦᱮᱸ, ᱚᱱᱟ ᱫᱚᱨᱚᱥᱚᱱ ᱨᱮ ᱟᱫᱚ ᱟᱫᱚ ᱚᱱᱟ ᱫᱚ ᱟᱢᱟᱜ ᱛᱚᱠᱷᱚᱱ ᱵᱚᱭᱚᱥ ᱛᱤᱱᱟᱹᱜ ᱛᱟᱦᱮᱸ ᱠᱟᱱᱟ? ᱦᱮᱸ᱾ ᱢᱚᱴᱟᱢᱩᱴᱤ᱾ 30, 35, 35 ᱜᱟᱱ ᱛᱟᱦᱮᱸ ᱠᱟᱱᱟ᱾ 35 ᱜᱟᱱ, ᱦᱮᱸ᱾ ᱟᱪᱪᱷᱟ, ᱟᱢ ᱟᱨ ᱡᱚᱛᱚ ᱠᱷᱚᱱ ᱨᱟᱹᱥᱠᱟᱹ ᱚᱠᱟᱨᱮᱢ ᱵᱩᱡᱷᱟᱹᱣ ᱞᱮᱫᱟ ᱱᱩᱠᱩ ᱩᱫᱩᱜ ᱠᱟᱛᱮ? ᱩᱫᱩᱜ ᱫᱚ ᱩᱱᱠᱩ ᱴᱚᱞᱟ ᱨᱮᱱ ᱠᱚ ᱩᱫᱩᱜ ᱨᱟᱹᱥᱠᱟᱹ ᱦᱚᱪᱚᱭᱤᱫᱤᱧ ᱠᱟᱱᱟ ᱡᱮᱦᱮᱛᱩ᱾ ᱵᱟᱝ, ᱢᱮᱱᱫᱟᱹᱧ, ᱦᱮᱸ᱾ ᱟᱨᱚ ᱟᱢ ᱫᱚᱢᱮᱢ ᱠᱩᱥᱤ ᱞᱮᱱᱟ᱾ ᱦᱮᱸ᱾ ᱡᱮ ᱟᱢ ᱛᱚ ᱫᱚᱢᱮ ᱡᱮ ᱚᱠᱟ ᱠᱚᱨᱮᱢ ᱫᱟᱬᱟ ᱟᱠᱟᱫᱟ ᱤᱧ ᱠᱩᱞᱤᱭᱮᱫ ᱢᱮᱭᱟ᱾ ᱦᱮᱸ, ᱦᱮᱸ, ᱦᱮᱸ᱾ ᱟᱫᱚᱧ ᱞᱟᱹᱭᱮᱜᱼᱟ ᱡᱮ ᱡᱟᱦᱟᱸ ᱠᱚᱨᱮ ᱜᱮᱢ ᱫᱟᱬᱟ ᱟᱠᱟᱫᱟ, ᱦᱮᱸ, ᱦᱮᱸ᱾ ᱛᱟᱨ ᱢᱚᱫᱽᱫᱷᱮ ᱡᱟᱦᱟᱸ ᱨᱮᱜᱮ ᱛᱚ ᱡᱮ ᱨᱟᱹᱥᱠᱟᱹ ᱫᱚ ᱡᱚᱛᱚ ᱴᱷᱮᱡ ᱜᱮ᱾ ᱟᱸᱡᱚᱢ, ᱟᱸᱡᱚᱢ, ᱢᱮᱱᱫᱟᱹᱧ ᱡᱟᱦᱟᱸ ᱠᱚᱨᱮ ᱯᱮᱲᱟ ᱚᱲᱟᱜ ᱵᱚ ᱫᱟᱬᱟᱭ ᱜᱮᱭᱟ, ᱟᱫᱚ ᱵᱟᱵᱚ ᱞᱟᱹᱭᱟ ᱚᱸᱰᱮᱧ ᱪᱟᱞᱟᱣ ᱞᱮᱱᱟ, ᱚᱸᱰᱮ ᱫᱚ ᱠᱩᱥᱤ ᱠᱚ ᱡᱚᱢ ᱦᱚᱪᱚ ᱠᱤᱫᱤᱧᱟ, ᱱᱚᱝᱠᱟ ᱱᱚᱝᱠᱟ ᱫᱚ ᱚᱠᱟ ᱨᱮᱦᱚᱸ ᱵᱟᱝ᱾ ᱵᱟᱝ᱾ ᱛᱚ ᱚᱱᱠᱟ ᱜᱮ ᱟᱢ ᱱᱚᱣᱟ ᱡᱟᱫᱚᱵ ᱵᱩᱫᱚᱱᱤᱭᱟᱹ ᱛᱮ ᱫᱟᱬᱟ ᱫᱟᱬᱟ ᱛᱩᱞᱩᱡ ᱛᱮ ᱫᱤᱥᱚᱢ ᱥᱟᱸᱜᱷᱟᱨ ᱛᱮ, ᱥᱟᱸᱜᱷᱟᱨ ᱛᱮ ᱚᱠᱟᱨᱮ ᱡᱚᱛᱚ ᱠᱷᱚᱱ ᱨᱟᱹᱥᱠᱟᱹᱢ ᱵᱩᱡᱷᱟᱹᱣ ᱞᱮᱜᱼᱟ? ᱚᱱᱟ ᱫᱚ ᱵᱟᱹᱧ ᱯᱩᱨᱟᱹᱣ ᱫᱟᱲᱮᱭᱟᱜᱼᱟ᱾ ᱵᱟᱹᱧ ᱫᱤᱥᱟᱹᱭᱟ᱾ ᱚᱠᱟᱨᱮ ᱡᱚᱛᱚ ᱠᱷᱚᱱ ᱛᱮᱦᱤᱧ ᱫᱚ ᱦᱚᱭᱛᱳ ᱡᱟᱦᱟᱸ ᱟᱢ ᱠᱚᱭᱮᱫ ᱠᱚᱣᱟᱢ ᱥᱮ ᱠᱚᱭ ᱮᱢᱟᱫ ᱢᱮᱭᱟ ᱠᱚ, ᱚᱱᱟᱛᱮᱢ ᱠᱩᱥᱤᱭᱮᱱᱟ, ᱥᱮ ᱩᱫᱩᱜ ᱠᱟᱛᱮ ᱡᱚᱛᱚ ᱦᱚᱲ ᱠᱚ ᱨᱟᱹᱥᱠᱟᱹᱭᱮᱱ ᱛᱮ ᱟᱢ ᱦᱚᱸᱢ ᱨᱟᱹᱥᱠᱟᱹᱭᱮᱱᱟ? ᱦᱮᱸ, ᱦᱮᱸ᱾ ᱱᱚᱝᱠᱟ ᱚᱠᱟᱨᱮ ᱚᱱᱟ ᱫᱚᱢ ᱫᱤᱥᱟᱹᱭᱟ? ᱵᱟᱹᱧ ᱫᱤᱥᱟᱹᱭᱟ᱾ ᱵᱟᱢ ᱫᱤᱥᱟᱹᱭᱟ᱾ ᱵᱟᱹᱧ ᱫᱤᱥᱟᱹᱭᱟ᱾ ᱛᱚ ᱚᱠᱟ ᱠᱚᱨᱮᱢ ᱫᱟᱬᱟ ᱟᱠᱟᱫᱟ ᱟᱢ, ᱞᱟᱹᱭ ᱢᱮᱥᱮ? ᱦᱮᱸ᱾ ᱮᱱᱟ ᱫᱚ ᱵᱳᱞᱯᱩᱨ ᱢᱟᱢ ᱞᱟᱹᱭ ᱠᱮᱫ ᱜᱮ, ᱦᱮᱸ᱾ ᱵᱳᱞᱯᱩᱨ ᱪᱷᱟᱲᱟ? ᱵᱳᱞᱯᱩᱨ ᱪᱷᱟᱲᱟ ᱦᱟᱱᱛᱮ ᱨᱩᱯᱯᱩᱨ, ᱵᱤᱱᱩᱲᱤᱭᱟᱹ, ᱦᱮᱸ᱾ ᱨᱩᱯᱯᱩᱨ, ᱵᱤᱱᱩᱲᱤᱭᱟᱹ ᱥᱮᱫ ᱞᱮᱠᱟᱛᱮ ᱵᱳᱞᱯᱩᱨ, ᱱᱚᱣᱟ ᱥᱮᱫ ᱞᱮᱠᱟᱛᱮ ᱯᱷᱩᱞᱰᱟᱸᱜᱟ, ᱪᱮᱫ, ᱵᱟᱹᱞᱤᱯᱟᱲᱟ, ᱦᱮᱸ᱾ ᱵᱟᱝ, ᱚᱱᱟ ᱢᱟ ᱵᱳᱞᱯᱩᱨ ᱨᱮᱜᱮ, ᱢᱮᱱᱫᱟᱹᱧ᱾ ᱦᱳᱭ ᱪᱚ ᱜᱮ, ᱛᱟᱦᱞᱮ ᱛᱚ ᱚᱱᱠᱟ ᱛᱮᱧ ᱟᱹᱪᱩᱨ ᱦᱮᱡ ᱠᱟᱱᱟ᱾ ᱛᱟᱨᱯᱚᱨᱮ ᱜᱳᱣᱟᱞᱯᱟᱲᱟ ᱦᱟᱺᱰᱤ, ᱥᱩᱸᱰᱤ ᱫᱚᱠᱟᱱ ᱨᱮ ᱦᱟᱺᱰᱤ ᱧᱩ ᱠᱮᱫᱟ᱾ ᱟᱫᱚ ᱚᱸᱰᱮ ᱦᱚᱸ ᱟᱭᱢᱟ ᱢᱟᱛᱟᱞ ᱢᱮᱱᱟᱜ ᱠᱚᱣᱟ᱾ ᱟᱫᱚ ᱩᱱᱠᱩ ᱠᱚ ᱢᱮᱱᱫᱟ, "ᱚᱠᱟᱨᱮᱱ ᱠᱟᱱᱟᱭ, ᱚᱠᱟᱨᱮᱱ ᱠᱟᱱᱟᱭ?" ᱩᱱᱠᱩ ᱦᱚᱸ ᱵᱮᱥ ᱚᱣᱟᱨ ᱢᱟᱠᱚ ᱧᱩ ᱦᱚᱪᱚ ᱠᱮᱫᱟ, ᱟᱨ ᱟᱹᱰᱤ ᱟᱸᱴ ᱨᱟᱹᱥᱠᱟᱹᱧ ᱟᱹᱭᱠᱟᱹᱣ ᱠᱮᱫᱟ, ᱢᱟ ᱢᱤᱫ ᱫᱚᱢ ᱥᱮᱨᱮᱧ ᱞᱮᱢ᱾ ᱚᱱᱟᱧ ᱥᱮᱨᱮᱧ ᱠᱮᱫᱟ᱾ ᱨᱟᱹᱥᱠᱟᱹ ᱫᱚ ᱵᱟᱹᱧ ᱥᱟᱵ ᱫᱚᱦᱚ ᱫᱟᱲᱮ ᱠᱟᱫᱟ ᱤᱧ᱾ ᱮᱨᱚᱠᱚᱢ ᱡᱟᱭᱜᱟᱛᱮ ᱟᱭᱢᱟ ᱡᱟᱭᱜᱟᱧ ᱫᱟᱬᱟ ᱫᱚᱧ ᱫᱟᱬᱟ ᱟᱠᱟᱫ ᱜᱮᱭᱟ᱾ ᱱᱚᱝᱠᱟᱛᱮ ᱟᱢᱩᱯᱩᱨ ᱥᱮᱫ ᱞᱮᱠᱟᱛᱮ ᱱᱚᱝᱠᱟᱛᱮ ᱥᱤᱣᱲᱤᱢ ᱪᱟᱞᱟᱣ ᱟᱠᱟᱱᱟ? ᱚᱸᱰᱮ ᱦᱚᱸᱧ ᱪᱟᱞᱟᱣ ᱟᱠᱟᱱᱟ᱾ ᱦᱮᱸ᱾ ᱠᱤᱱᱛᱩ ᱥᱤᱣᱲᱤᱧ ᱪᱟᱞᱟᱜ ᱠᱟᱱᱟ, ᱚᱱᱟ ᱥᱤᱫᱩ ᱠᱟᱹᱱᱦᱩ ᱟᱫᱚ ᱤᱭᱟᱹ ᱨᱮ᱾ ᱵᱮᱥᱤ ᱫᱚ ᱚᱠᱟᱨᱮᱢ ᱪᱟᱞᱟᱜ ᱠᱟᱱ ᱛᱟᱦᱮᱱᱟ? ᱵᱮᱥᱤ ᱵᱳᱞᱯᱩᱨ ᱜᱮ? ᱦᱮᱸ, ᱚᱱᱟ ᱥᱳᱱᱟᱡᱷᱩᱨᱤ ᱩᱱᱠᱩ ᱠᱚ ᱥᱳᱱᱟᱡᱷᱩᱨᱤ᱾ ᱚᱸᱰᱮ ᱠᱷᱚᱱᱟᱜ ᱜᱮ ᱚᱱᱟ ᱱᱮᱛᱟᱨ ᱦᱚᱸ ᱫᱟᱬᱟᱭᱮᱫ ᱜᱮᱭᱟᱢ? ᱫᱟᱬᱟ ᱫᱚ ᱚᱱᱟ ᱜᱟᱹᱰᱤ ᱛᱮᱠᱚ ᱤᱫᱤᱭᱮᱫ ᱫᱚ᱾ ᱜᱟᱹᱰᱤ᱾ ᱚ, ᱜᱟᱹᱰᱤ ᱛᱮᱠᱚ ᱤᱫᱤ ᱢᱮᱭᱟ, ᱜᱟᱹᱰᱤ ᱟᱫᱚ ᱚᱱᱟ ᱜᱟᱹᱰᱤ ᱛᱮᱠᱚ ᱤᱫᱤ ᱞᱮᱢ ᱠᱷᱟᱡ ᱫᱚ ᱚᱠᱟ ᱨᱮᱠᱚ ᱩᱫᱩᱜ ᱦᱚᱪᱚ ᱢᱮᱭᱟ ᱩᱱᱠᱩ ᱪᱟᱫᱚᱨ ᱠᱚ? ᱫᱮᱵᱤ ᱴᱟᱺᱰᱤ ᱨᱮ᱾ ᱦᱮᱸ? ᱫᱮᱵᱤ ᱴᱟᱺᱰᱤ᱾ ᱫᱮᱵᱤ ᱴᱟᱺᱰᱤ ᱨᱮ, ᱦᱮᱸ᱾ ᱫᱮᱵᱤ ᱴᱟᱺᱰᱤ᱾ ᱥᱳᱱᱟᱡᱷᱩᱨᱤ ᱫᱮᱵᱤ ᱴᱟᱺᱰᱤ᱾ ᱚ, ᱟᱪᱪᱷᱟ, ᱟᱪᱪᱷᱟ᱾ ᱦᱮᱸ, ᱥᱳᱱᱟᱡᱷᱩᱨᱤ ᱫᱮᱵᱤ ᱴᱟᱺᱰᱤ᱾ ᱦᱮᱸ᱾ ᱟᱫᱚ ᱛᱤᱱ ᱫᱤᱱ ᱫᱷᱚᱨᱮ ᱚᱸᱰᱮ ᱫᱚᱢ ᱛᱟᱦᱮᱱᱟ ᱛᱟᱦᱞᱮ? ᱟᱨ ᱯᱮ ᱫᱤᱱ ᱠᱟᱛᱮ ᱠᱚ ᱫᱚᱦᱚᱭᱤᱫᱤᱧ ᱠᱟᱱ ᱛᱟᱦᱮᱱᱟ᱾ ᱚ, ᱯᱮ ᱫᱤᱱ ᱠᱟᱛᱮ ᱵᱟᱝ? ᱱᱮᱥ ᱦᱚᱸ ᱠᱤ ᱛᱟᱦᱞᱮᱢ ᱪᱟᱞᱟᱜ ᱠᱟᱱᱟ? ᱱᱮᱥ ᱦᱚᱸ ᱪᱟᱞᱟᱜ ᱦᱩᱭᱩᱜ ᱠᱟᱱᱟ᱾ ᱟᱫᱚ ᱛᱤᱱᱟᱹᱜ ᱜᱟᱱ ᱯᱚᱭᱥᱟ ᱠᱚ ᱮᱢᱟᱢᱟ ᱩᱱᱠᱩ? ᱚᱠᱚᱭ? ᱯᱮ ᱫᱤᱱ ᱛᱮ? ᱯᱮ ᱫᱤᱱ ᱛᱮ ᱩᱱᱠᱩ ᱠᱚ ᱤᱢᱟᱹᱧᱟ᱾ ᱛᱟᱦᱮᱸ ᱡᱚᱢ ᱡᱚᱛᱚ ᱩᱱᱠᱩᱣᱟᱜ ᱜᱮ? ᱩᱱᱠᱩᱣᱟᱜ ᱜᱮ ᱡᱚᱛᱚ᱾ ᱚᱸᱰᱮ ᱡᱟᱭᱜᱟ ᱠᱚ ᱮᱢᱟᱢᱟ? ᱦᱮᱸ᱾ ᱛᱟᱦᱮᱱ ᱨᱮᱱᱟᱜ? ᱵᱮᱥ ᱴᱷᱤᱠ ᱚᱲᱟᱜ ᱠᱚ ᱮᱢᱟᱢᱟ ᱥᱮ ᱡᱟᱦᱟᱸ ᱞᱮᱠᱟ? ᱵᱟᱝ, ᱵᱟᱝ, ᱵᱟᱝ᱾ ᱟᱠᱚ ᱚᱠᱟ ᱨᱮᱠᱚ ᱛᱟᱦᱮᱱᱟ, ᱞᱟᱛᱟᱨ ᱨᱮᱠᱚ ᱛᱟᱦᱮᱱᱟ, ᱤᱧ ᱫᱚ ᱪᱮᱛᱟᱱ ᱨᱮᱧ ᱛᱟᱦᱮᱱᱟ᱾ ᱟᱪᱪᱷᱟ, ᱚᱲᱟᱜ ᱫᱚ ᱯᱟᱠᱟ ᱚᱲᱟᱜ ᱨᱮᱜᱮ? ᱯᱟᱠᱟ ᱚᱲᱟᱜ ᱨᱮ᱾ ᱟᱪᱪᱷᱟ, ᱢᱮᱱᱫᱟ ᱟᱫᱚ ᱟᱢ ᱛᱚ ᱥᱚᱸᱜᱮ ᱛᱮᱫᱚ ᱵᱟᱢ ᱪᱟᱞᱟᱜᱼᱟ, ᱥᱚᱸᱜᱮ ᱛᱮ ᱟᱨ ᱵᱟᱨ ᱯᱮ ᱦᱚᱲ ᱠᱚ ᱪᱟᱞᱟᱜᱼᱟ᱾ ᱪᱟᱞᱟᱜ ᱛᱤᱧᱟᱹ ᱠᱚ᱾ ᱦᱮᱸ᱾ ᱟᱫᱚ ᱛᱟᱦᱞᱮ ᱚᱸᱰᱮ ᱛᱤᱱᱟᱹᱜ ᱜᱟᱱ ᱯᱚᱭᱥᱟ ᱚᱱᱠᱟ ᱯᱮ ᱦᱚᱲ ᱛᱮ ᱯᱮ ᱫᱤᱱ ᱡᱩᱫᱤ ᱯᱮ ᱛᱟᱦᱮᱱᱟ, ᱡᱚᱛᱚ ᱦᱚᱲ ᱛᱟᱦᱞᱮ ᱛᱚ ᱯᱚᱭᱥᱟ ᱛᱚ ᱢᱤᱫᱴᱮᱡ ᱫᱚᱨᱠᱟᱨ, ᱥᱤᱧ ᱧᱤᱫᱟᱹ ᱛᱟᱦᱮᱱ ᱦᱩᱭᱩᱜᱼᱟ᱾ ᱠᱷᱟᱱ ᱛᱤᱱᱟᱹᱜ ᱜᱟᱱ ᱢᱚᱴᱟᱢᱩᱴᱤ? 3000᱾ ᱢᱤᱫ ᱫᱤᱱ ᱨᱮ? ᱵᱟᱝ, ᱵᱟᱝ᱾ ᱛᱚᱵᱮ? ᱚᱱᱟ ᱵᱤᱫᱟᱹ ᱦᱤᱞᱳᱜ ᱯᱮ ᱫᱤᱱ ᱨᱮ 3000᱾ ᱛᱟᱦᱞᱮ ᱢᱚᱴᱮ 1000 ᱟᱨ ᱠᱟᱛᱮ᱾ ᱡᱚᱢ ᱧᱩ ᱠᱚ? ᱡᱚᱢ ᱧᱩ ᱦᱚᱸ᱾ ᱛᱟᱦᱮᱸ ᱡᱚᱢ ᱧᱩ ᱢᱟ ᱠᱚ ᱮᱢᱚᱜ᱾ ᱦᱟᱯᱳ, ᱦᱟᱯᱳ᱾ ᱦᱮᱸ, ᱞᱟᱹᱭ ᱢᱮ᱾ ᱟᱫᱚ ᱚᱱᱟ ᱥᱮᱛᱟᱜ ᱨᱮ ᱟᱞᱮ ᱫᱚᱞᱮ ᱵᱮᱨᱮᱫ ᱮᱱᱟ ᱵᱤᱪᱷᱟᱱᱟ ᱠᱷᱚᱱ᱾ ᱦᱮᱸ᱾ ᱦᱮᱸ᱾ ᱪᱟ ᱞᱮ ᱧᱩ ᱠᱮᱫᱟ᱾ ᱨᱮᱭᱟᱲ ᱫᱟᱠᱟ ᱢᱮᱱᱟᱜᱼᱟ᱾ ᱮᱠᱮᱱ ᱦᱚᱲᱟᱜ ᱛᱚ᱾ ᱮᱠᱮᱱ ᱦᱚᱲ ᱪᱚᱞᱚ ᱪᱚᱞᱚ᱾ ᱟᱫᱚ ᱚᱸᱰᱮ ᱚᱱᱟ ᱨᱮᱭᱟᱲ ᱫᱟᱠᱟ ᱡᱚᱢ ᱢᱮ᱾ ᱟᱫᱚ ᱣᱟᱨᱰ ᱤᱱᱠᱟᱢ ᱢᱮ᱾ ᱣᱟᱨᱰ᱾ ᱢᱟᱱᱮ ᱦᱟᱱᱟ ᱴᱚᱞᱟ, ᱱᱚᱣᱟ ᱴᱚᱞᱟ ᱟᱢ ᱫᱚ ᱪᱟᱞᱟᱜ ᱢᱮ᱾ ᱚᱱᱟ ᱫᱚ ᱟᱢᱟᱜ ᱯᱚᱭᱥᱟ᱾ ᱟᱨ ᱡᱟᱦᱟᱸ ᱛᱤᱱᱟᱹᱜ ᱜᱮ ᱦᱩᱭᱮᱱ᱾ ᱡᱟᱦᱟᱸ ᱛᱤᱱᱟᱹᱜ ᱜᱮ ᱦᱩᱭᱮᱱ᱾ ᱟᱨ ᱱᱚᱰᱮ ᱫᱚ ᱠᱤᱱᱛᱩ ᱞᱮᱠᱷᱟ ᱠᱚᱨᱟ ᱢᱮᱱᱟᱜᱼᱟ᱾ ᱦᱟᱸᱰᱮ ᱫᱚ ᱟᱢ ᱧᱟᱢ ᱜᱮᱭᱟ, 1000 ᱴᱟᱠᱟᱢ ᱧᱟᱢᱟ᱾ ᱢᱤᱫ ᱫᱤᱱ ᱨᱮ 1000 ᱴᱟᱠᱟ᱾ 1000 ᱯᱮ ᱫᱤᱱ ᱨᱮ ᱴᱟᱠᱟ᱾ ᱦᱮᱸ᱾ ᱯᱮ ᱦᱚᱲ ᱫᱚ ᱛᱟᱨ ᱢᱟᱱᱮ ᱯᱮ ᱫᱤᱱ ᱨᱮ, ᱰᱮᱞᱤ 300 ᱴᱟᱠᱟ᱾ ᱠᱚᱢ ᱵᱮᱥᱤ᱾ ᱯᱮ ᱫᱤᱱ ᱨᱮ ᱵᱟᱨ ᱥᱤᱧ, ᱯᱮ ᱥᱤᱧ ᱥᱮᱨᱮᱧ ᱦᱩᱭᱩᱜ ᱛᱤᱧᱟ᱾ ᱱᱤᱭᱟᱹ ᱵᱮᱲᱟ ᱢᱤᱫ ᱫᱚᱢ ᱦᱮᱡ ᱱᱟᱠᱚ, ᱟᱨ ᱢᱤᱫ ᱫᱚᱢ, ᱟᱨ ᱢᱤᱫ ᱜᱷᱟᱹᱲᱤ ᱯᱚᱨᱮ ᱟᱫᱚ ᱢᱩᱪᱟᱹᱫ ᱮᱱᱟ᱾ ᱚᱱᱟ ᱥᱤᱱ ᱨᱮ ᱟᱫᱚ ᱱᱩᱠᱩ ᱢᱮᱱᱫᱟ, "ᱵᱟᱝ, ᱮᱱᱟᱱ ᱠᱷᱚᱱᱮ ᱦᱤᱡᱩᱜᱼᱟ, ᱩᱱᱤ ᱦᱚᱲ ᱢᱮᱱᱟᱭᱟ ᱥᱮ ᱵᱟᱝ?" ᱩᱱᱤ ᱩᱭᱦᱟᱹᱨ ᱛᱮᱜᱮ ᱟᱫᱚ ᱚᱱᱟ ᱪᱮᱱᱮᱞ ᱨᱮᱫᱚ ᱠᱚ ᱫᱮᱡ ᱠᱟᱫ᱾ ᱩᱱᱤ ᱩᱭᱦᱟᱹᱨ᱾ ᱟᱫᱚ ᱚᱱᱟ ᱪᱮᱱᱮᱞ ᱨᱮᱫᱚ ᱯᱚᱭᱥᱟ ᱠᱚᱢ ᱧᱟᱢ ᱮᱫᱟ ᱥᱮ ᱵᱟᱝ? ᱵᱟᱝ, ᱵᱟᱝ᱾ ᱵᱟᱠᱚ? ᱵᱟᱝ, ᱵᱟᱝ, ᱮᱢᱟᱫ ᱞᱮ ᱛᱟᱦᱮᱱ ᱠᱚ ᱪᱮᱱᱮᱞ ᱯᱚᱨᱮ, ᱟᱞᱮ ᱯᱩᱱ ᱦᱚᱲ ᱞᱮ ᱛᱟᱦᱮᱸ ᱠᱟᱱᱟ᱾ 4000 ᱴᱟᱠᱟ ᱠᱚ ᱮᱢᱟᱫ ᱞᱮ ᱛᱟᱦᱮᱸ᱾ 4000᱾ ᱡᱚᱛᱚ ᱜᱮ ᱦᱟᱹᱴᱤᱧ᱾ ᱦᱮᱸ, ᱡᱟᱭᱦᱳᱠ᱾ ᱚᱱᱟ ᱜᱮ ᱡᱟ ᱤᱫᱤ ᱟᱹᱜᱩ ᱨᱮᱱᱟᱜ ᱠᱷᱚᱨᱪᱟ᱾ ᱛᱚ ᱟᱢ ᱫᱚ ᱡᱟᱦᱟᱸᱭ ᱠᱚᱢ ᱥᱮᱬᱟ ᱟᱠᱚ ᱠᱟᱱᱟ ᱥᱮ ᱵᱟᱝ? ᱮᱠᱵᱟᱨᱮ ᱚᱱᱟ ᱟᱜᱽᱨᱚᱦᱚ ᱵᱟᱹᱱᱩᱜᱼᱟ᱾ ᱢᱤᱫᱴᱮᱱ ᱜᱤᱫᱽᱨᱟᱹ ᱡᱮ ᱢᱮᱱᱟᱜᱼᱟ, ᱟᱜᱽᱨᱚᱦᱚ ᱵᱟᱹᱱᱩᱜᱼᱟ᱾ ᱡᱮ ᱢᱤᱫᱴᱮᱱ ᱜᱤᱫᱽᱨᱟᱹ ᱮᱭᱟ ᱱᱚᱝᱠᱟ ᱪᱮᱫ ᱢᱮ, ᱱᱚᱝᱠᱟ ᱢᱮᱱ ᱢᱮ, ᱱᱚᱣᱟᱧ ᱫᱟᱜᱟᱢ ᱠᱟᱱᱟ, ᱱᱚᱰᱮ ᱱᱚᱰᱮ ᱱᱚᱝᱠᱟ ᱦᱩᱭᱩᱜᱼᱟ᱾ ᱚᱱᱟ ᱟᱜᱽᱨᱚᱦᱚ ᱟᱯᱱᱟᱨ ᱵᱟᱝ ᱛᱟᱦᱮᱱ ᱠᱷᱟᱱ ᱛᱤᱨᱮ ᱥᱟᱵ ᱠᱟᱛᱮ ᱫᱚ ᱚᱦᱚᱢ, ᱚᱦᱚ, ᱚᱦᱚ᱾ ᱟᱫᱚᱧ ᱢᱮᱱᱫᱟ, ᱛᱟᱦᱞᱮ ᱟᱢ ᱱᱚᱣᱟ ᱛᱚ ᱢᱚᱱᱮ ᱢᱚᱱᱮᱛᱮ ᱵᱟᱢ ᱦᱩᱭᱩᱜ, ᱵᱟᱢ ᱢᱚᱱᱮᱭᱟ ᱡᱮ ᱚᱲᱟᱜ ᱫᱩᱣᱟᱹᱨ ᱠᱤᱫᱟᱹᱧ, ᱫᱷᱚᱱ ᱫᱩᱨᱤᱵ ᱠᱤᱫᱟᱹᱧ, ᱡᱟᱦᱟᱸ ᱛᱤᱱ ᱩᱰᱟᱹᱝ ᱜᱮ ᱦᱳᱲᱳ ᱪᱟᱣᱞᱮ ᱥᱮ ᱡᱟᱦᱟᱸ ᱜᱤᱧ ᱠᱚᱨᱟᱣ ᱠᱮᱫᱟ, ᱟᱨ ᱡᱩᱫᱤ ᱴᱷᱤᱠ ᱢᱚᱛᱚ ᱵᱟᱠᱚ ᱡᱚᱜᱟᱣ ᱡᱚᱛᱚᱱ ᱫᱚᱦᱚ ᱫᱟᱲᱮᱭᱟᱜᱼᱟ ᱚᱲᱟᱜ ᱨᱮᱱ ᱦᱚᱲ, ᱛᱚᱠᱷᱚᱱ ᱛᱚ ᱢᱚᱱᱮᱨᱮ ᱠᱟᱹᱦᱤᱥ ᱮᱢ ᱵᱩᱡᱷᱟᱹᱣᱟ ᱥᱮ? ᱟᱹᱰᱤ ᱠᱟᱹᱦᱤᱥ᱾ ᱠᱟᱹᱦᱤᱥ ᱵᱩᱡᱷᱟᱹᱣᱟ᱾ ᱟᱫᱚ ᱤᱧ ᱱᱚᱛᱮ ᱠᱷᱚᱱᱟᱜ ᱟᱢ ᱧᱮᱞ ᱧᱮᱞ ᱛᱮᱜᱮ ᱡᱩᱫᱤ ᱚᱲᱟᱜ ᱞᱟᱹᱸᱫᱩᱲ ᱮᱱᱟ, ᱛᱟᱦᱞᱮ ᱠᱟᱹᱦᱤᱥ ᱮᱢ ᱵᱩᱡᱷᱟᱹᱣᱟ᱾ ᱚᱱᱠᱟ ᱜᱮ ᱟᱢᱨᱮᱱ ᱱᱩᱠᱩ ᱤᱧᱟᱹᱜ ᱫᱟᱲᱮ ᱪᱟᱸᱫᱚ ᱵᱨᱚᱫᱚᱱᱤ ᱡᱟᱦᱟᱸᱭ ᱢᱮᱱᱟᱜ ᱠᱚ ᱛᱟᱢᱟ, ᱚᱠᱚᱭ ᱦᱚᱸ ᱡᱩᱫᱤ ᱵᱟᱠᱚ ᱧᱮᱞ ᱥᱟᱢᱴᱟᱣ ᱠᱚᱣᱟ ᱥᱮ ᱵᱟᱠᱚ ᱩᱱᱠᱩ ᱠᱚ ᱮᱱᱮᱡ ᱟᱥᱮᱱ ᱠᱚᱣᱟ, ᱛᱟᱦᱞᱮ ᱠᱷᱟᱱ ᱟᱥᱮᱱ ᱮᱱᱮᱡ ᱠᱚᱣᱟ, ᱛᱟᱦᱞᱮ ᱠᱷᱟᱱ ᱛᱚ ᱢᱚᱱᱮᱨᱮ ᱫᱩᱠ ᱮᱢ ᱵᱩᱡᱷᱟᱹᱣᱟ᱾ ᱫᱩᱠ ᱤᱧ ᱵᱩᱡᱷᱟᱹᱣᱟ᱾ ᱞᱟᱹᱭ ᱢᱮ᱾ ᱟᱫᱚᱢ ᱪᱮᱠᱟ ᱠᱚᱣᱟ ᱛᱚᱠᱷᱚᱱ? ᱪᱮᱫ ᱪᱮᱠᱟ ᱢᱚᱱᱮ ᱦᱩᱭᱩᱜ ᱛᱟᱢᱟ? ᱪᱮᱫ ᱦᱩᱭᱩᱜ ᱛᱤᱧᱟ? ᱪᱮᱠᱟ ᱠᱚᱣᱟᱢ? ᱛᱤᱱ ᱜᱷᱟᱹᱲᱤᱡ ᱤᱧ ᱫᱟᱲᱮᱭᱟᱫᱟ, ᱤᱱ ᱜᱷᱟᱹᱲᱤᱡ ᱜᱮᱛᱚ᱾ ᱟᱫᱚ ᱵᱟᱠᱚ ᱜᱨᱟᱡᱽᱡᱚ ᱫᱟ, ᱛᱟᱦᱞᱮ ᱚᱠᱟ ᱛᱮᱠᱚ ᱪᱟᱞᱟᱜᱼᱟ? ᱟᱫᱚ ᱢᱮᱛᱟᱭ ᱠᱟᱱᱟ, ᱵᱟᱝ᱾ ᱟᱫᱚ ᱠᱚᱲᱟ ᱢᱤᱫᱴᱮᱡ ᱢᱮᱱᱟᱭ ᱛᱤᱧᱟᱹ, ᱩᱱᱤ ᱫᱚᱭ ᱢᱮᱱᱟ, "ᱵᱟᱵᱟ, ᱟᱢᱟᱜ ᱱᱤᱥᱟᱱᱟ ᱫᱚ ᱛᱟᱦᱮᱸ ᱦᱚᱪᱚ᱾" ᱩᱱᱤ ᱫᱚᱭ ᱞᱟᱹᱭᱟ ᱡᱮ ᱵᱟᱝ ᱠᱷᱟᱡ ᱨᱮᱦᱚᱸ ᱛᱟᱦᱮᱸ ᱦᱚᱪᱚ ᱠᱚ ᱱᱤᱥᱮᱱᱟ᱾ ᱟᱫᱚ ᱢᱮᱛᱟᱭ ᱠᱟᱱᱟ, ᱟᱢ ᱫᱚ ᱵᱟᱢ ᱮᱱᱮᱡ ᱮᱫ ᱠᱚᱣᱟ᱾ ᱵᱟᱝ, ᱞᱟᱲᱟ ᱵᱷᱩᱲᱤ ᱠᱟᱛᱮ᱾ ᱟᱨ ᱩᱱᱤ, ᱤᱧ ᱫᱚ ᱵᱟᱹᱧ ᱮᱱᱮᱡ ᱠᱚᱣᱟ, ᱟᱨ ᱤᱧ ᱫᱚ ᱵᱟᱹᱧ ᱯᱟᱥᱮᱧ ᱦᱤᱡᱩᱜ ᱟᱨ ᱵᱟᱝ᱾ ᱩᱱᱤᱭᱟᱜ ᱠᱟᱱᱟ ᱚᱱᱟ ᱫᱤᱞ, ᱫᱤᱞ ᱵᱚᱞᱮ᱾ ᱤᱧ ᱫᱚ ᱦᱚᱨᱮ ᱠᱨᱤᱥᱱᱚ ᱦᱚᱨᱮ ᱱᱟᱢ᱾ ᱟᱨ ᱪᱮᱫ? ᱟᱨ ᱢᱤᱫᱴᱮᱡ ᱜᱚᱲᱚᱢ ᱜᱤᱫᱽᱨᱟᱹ ᱢᱮᱱᱟᱭᱟ᱾ ᱜᱚᱲᱚᱢ ᱠᱩᱲᱤ ᱢᱮᱱᱟᱭᱟ ᱢᱤᱫᱴᱮᱡ᱾ ᱟᱫᱚ ᱮᱭ ᱱᱤᱭᱟᱹ ᱩᱱᱤ ᱫᱚ ᱚᱸᱰᱮ ᱜᱮᱭ ᱛᱟᱦᱮᱱᱚᱜᱼᱟ᱾ ᱦᱤᱡᱩᱜᱼᱟᱭ, ᱪᱷᱩᱴᱤ ᱠᱚ ᱧᱟᱢ ᱞᱮᱠᱷᱟᱱ, ᱠᱷᱟᱹᱞᱤ ᱯᱚᱨᱚᱵᱽ ᱨᱮ᱾ ᱤᱧ ᱫᱚ ᱢᱮᱱᱫᱟ, ᱦᱮᱸ, ᱱᱩᱭ ᱫᱚ ᱱᱚᱝᱠᱟ ᱠᱮᱫᱟ᱾ ᱟᱫᱚ ᱢᱮᱱᱫᱟ ᱠᱟᱱᱟ, ᱦᱟᱱᱮ ᱡᱮ ᱞᱟᱛᱟᱨ ᱞᱟᱛᱟᱨ ᱛᱮ ᱤᱧ ᱢᱮᱛᱟ ᱠᱚᱣᱟ, ᱛᱟᱦᱞᱮ ᱤᱧ ᱨᱮᱱ ᱜᱤᱫᱽᱨᱟᱹ ᱜᱮᱛᱚᱭ ᱞᱟᱹᱴᱩᱜᱼᱟ᱾